ᱡᱚᱛᱚ ᱠᱚ ᱡᱚᱦᱟᱨ᱾ ᱟᱨ ᱛᱤᱦᱤᱧ ᱱᱚᱜᱼᱚᱭ ᱫᱩᱢᱠᱟ, ᱟᱵᱚᱣᱟᱜ ᱥᱟᱱᱛᱟᱞ ᱯᱟᱨᱜᱟᱱᱟ ᱫᱩᱢᱠᱟ ᱞᱮᱠᱟᱱ ᱫᱷᱟᱹᱨᱛᱤ ᱨᱮ ᱛᱤᱦᱤᱧ ᱟᱹᱰᱤ ᱢᱟᱨᱟᱝ ᱟᱵᱚᱣᱟᱜ ᱟᱹᱫᱤᱵᱟᱹᱥᱤᱣᱟᱜ ᱥᱚᱢᱟᱡᱽ ᱞᱟᱹᱜᱤᱫ ᱛᱮ ᱟᱹᱰᱤ ᱢᱟᱨᱟᱝ ᱪᱷᱟᱹᱛᱤ ᱦᱩᱭ ᱠᱟᱱᱟ᱾ ᱟᱨ ᱚᱱᱟ ᱞᱟᱹᱜᱤᱫ ᱛᱮ ᱱᱚᱜᱼᱚᱭ ᱱᱤᱛᱚᱜ ᱱᱟᱦᱟᱜ ᱟᱹᱰᱤ ᱟᱭᱢᱟ ᱥᱚᱝᱜᱚᱴᱷᱚᱱ ᱱᱚᱰᱮ ᱦᱮᱡ ᱥᱮᱴᱮᱨ ᱠᱟᱛᱮ ᱟᱹᱰᱤ ᱞᱟᱹᱴᱩ ᱡᱚᱱ ᱟᱠᱨᱳᱥ ᱢᱟᱦᱟ ᱨᱮᱞᱤ ᱠᱚ ᱦᱩᱭ ᱦᱚᱪᱚᱭᱮᱫ ᱠᱟᱱᱟ᱾ ᱟᱨ ᱫᱮᱞᱟ ᱧᱮᱞ ᱠᱚᱣᱟ ᱵᱚᱱ, ᱢᱤᱫ ᱜᱷᱟᱹᱲᱤ ᱵᱟᱫ ᱠᱷᱟᱡ ᱜᱮ ᱱᱚᱣᱟ ᱜᱮᱴ ᱨᱮ ᱢᱮᱱᱟᱜ ᱠᱚᱣᱟ, ᱚᱱᱛᱮ ᱵᱚᱱ ᱪᱟᱞᱟᱜᱼᱟ ᱟᱨ ᱞᱟᱦᱟ ᱥᱮᱫ ᱵᱚᱱ ᱧᱮᱞ ᱠᱚᱣᱟ ᱛᱤᱱᱟᱹᱜ ᱫᱷᱟᱹᱵᱤᱡ ᱱᱩᱠᱩ ᱟᱠᱚᱣᱟᱜ ᱡᱳᱥ ᱥᱮ ᱟᱠᱚᱣᱟᱜ ᱠᱟᱹᱢᱤ ᱠᱚ ᱞᱟᱦᱟ ᱤᱫᱤᱭᱮᱫᱟ᱾ ᱟᱠᱨᱳᱥ ᱨᱮᱞᱤ ᱨᱮ ᱡᱟᱦᱟᱸᱭ ᱟᱹᱜᱩᱣᱟᱹᱭ, ᱱᱤᱛ ᱵᱚᱱ ᱜᱟᱞᱢᱟᱨᱟᱜᱼᱟ ᱱᱚᱰᱮ ᱚᱢᱚᱨ ᱥᱟᱶ᱾ ᱫᱟᱫᱟ, ᱱᱚᱣᱟ ᱨᱮᱞᱤ ᱟᱯᱮ ᱪᱮᱫ ᱵᱟᱠᱷᱨᱟ ᱯᱮ ᱩᱰᱩᱠ ᱠᱟᱫᱟ? ᱛᱮᱦᱮᱧ 19 ᱥᱮᱯᱴᱮᱢᱵᱚᱨ 2025 ᱦᱤᱞᱳᱜ ᱛᱮᱦᱮᱧ ᱮᱥᱯᱤ ᱠᱚᱞᱮᱡᱽ ᱠᱷᱚᱱ, ᱮᱥᱯᱤ ᱠᱚᱞᱮᱡᱽ ᱱᱚᱰᱮ ᱪᱚᱠ ᱴᱷᱮᱡ ᱠᱷᱚᱱ ᱫᱩᱢᱠᱟ ᱥᱚᱫᱚᱨ ᱞᱟᱹᱜᱤᱫ ᱛᱮ ᱥᱟᱱᱛᱟᱲ ᱯᱟᱨᱜᱟᱱᱟ ᱥᱚᱢᱢᱮᱞᱚᱱ ᱥᱚᱢᱤᱛᱤ ᱥᱮᱫ ᱠᱷᱚᱱ, ᱱᱚᱣᱟ ᱥᱮᱫ ᱠᱷᱚᱱ ᱵᱤᱵᱷᱤᱱ ᱥᱚᱝᱜᱚᱴᱷᱚᱱ ᱨᱮᱱ ᱦᱚᱲ ᱠᱚ ᱱᱚᱣᱟ ᱥᱩᱨᱭᱟ ᱱᱟᱨᱟᱭᱚᱱ ᱦᱟᱸᱥᱫᱟ, ᱚᱠᱚᱭ ᱫᱚ ᱜᱚᱰᱰᱟ ᱯᱩᱞᱤᱥ ᱠᱚᱛᱮ ᱢᱟᱨᱰᱟᱨ ᱨᱮᱭᱟᱜ ᱠᱚ ᱠᱟᱹᱢᱤ ᱟᱠᱟᱫᱟ, ᱱᱚᱣᱟ ᱞᱟᱹᱜᱤᱫ ᱛᱮ ᱱᱩᱠᱩ ᱚᱲᱟᱜ ᱨᱮᱱ ᱦᱚᱲ ᱟᱨ ᱡᱮᱛᱮ ᱥᱚᱝᱜᱚᱴᱷᱚᱱ, ᱥᱟᱢᱟᱡᱤᱠ ᱥᱚᱝᱜᱚᱴᱷᱚᱱ ᱦᱚᱲ, ᱵᱩᱫᱽᱫᱷᱤᱡᱤᱵᱤ ᱦᱚᱲ, ᱥᱴᱩᱰᱮᱱᱴ ᱠᱚ, ᱡᱮᱛᱮ ᱥᱚᱢᱟᱡᱽ ᱨᱮᱱ ᱦᱚᱲ ᱱᱤᱭᱟᱹ ᱠᱚ ᱢᱟᱝ ᱫᱟ, ᱟᱹᱫᱤᱵᱟᱹᱥᱤ ᱢᱩᱞᱵᱟᱹᱥᱤ ᱡᱚᱛᱚ ᱦᱚᱲ ᱱᱤᱭᱟᱹ ᱜᱮᱠᱚ ᱢᱟᱝ ᱫᱟ ᱠᱤ ᱦᱮᱢᱚᱱᱛ ᱥᱚᱨᱮᱱ ᱡᱚᱞᱫ ᱥᱮ ᱡᱚᱞᱫ ᱥᱤᱵᱤᱟᱭ ᱡᱟᱸᱪ ᱠᱤ ᱚᱱᱩᱥᱚᱝᱥᱟ ᱠᱟᱨᱤᱭᱮ᱾ ᱡᱩᱫᱤ ᱥᱤᱵᱤᱟᱭ ᱡᱟᱸᱪ ᱵᱟᱭ ᱧᱟᱢ ᱫᱟ ᱥᱩᱨᱭᱚ ᱱᱟᱨᱟᱭᱚᱱ ᱦᱟᱸᱥᱫᱟ, ᱟᱯᱮ ᱞᱟᱦᱟ ᱥᱮᱫ ᱪᱮᱫ ᱠᱷᱚᱵᱚᱨ ᱯᱮ ᱩᱴᱷᱟᱹᱣᱟ? ᱪᱚᱨᱚᱱ ᱵᱚᱫᱽ ᱞᱮ ᱟᱱᱫᱳᱞᱚᱱ ᱫᱟ᱾ ᱱᱚᱣᱟ ᱞᱟᱹᱜᱤᱫ ᱛᱮ ᱞᱟᱦᱟ ᱨᱮᱜᱮ ᱞᱮ ᱱᱚᱣᱟ ᱞᱟᱹᱜᱤᱫ ᱨᱚᱲ ᱴᱷᱤᱠ ᱠᱟᱫᱟᱞᱮ, ᱡᱩᱫᱤ ᱦᱮᱢᱚᱱᱛ ᱥᱚᱨᱮᱱ ᱱᱚᱣᱟ ᱡᱤᱱᱤᱥ ᱵᱟᱭ ᱟᱸᱡᱚᱢ ᱠᱷᱟᱡ 6 ᱱᱚᱵᱷᱮᱢᱵᱚᱨ ᱟᱨᱛᱷᱤᱠ ᱱᱟᱠᱟᱵᱚᱱᱫᱤ ᱨᱮᱭᱟᱜ ᱞᱮ ᱠᱟᱹᱢᱤᱭᱟ ᱯᱩᱨᱟᱹ ᱥᱚᱢᱯᱩᱨᱱ ᱡᱷᱟᱲᱠᱷᱚᱸᱰ ᱨᱮ᱾ ᱟᱭᱢᱟ ᱨᱮ ᱱᱤᱛ ᱵᱚᱱ ᱜᱟᱞᱢᱟᱨᱟᱣᱟ, ᱡᱟᱦᱟᱸ ᱫᱚ ᱟᱹᱭᱩᱨᱤᱭᱟᱹ ᱠᱟᱱᱟᱭ ᱫᱟᱫᱟ ᱥᱭᱟᱢᱫᱮᱵ ᱦᱮᱢᱵᱨᱚᱢ᱾ ᱫᱟᱫᱟ, ᱱᱚᱰᱮ ᱪᱮᱫ ᱵᱟᱠᱷᱨᱟ ᱛᱮ ᱨᱮᱞᱤ ᱦᱩᱭᱩᱜ ᱠᱟᱱᱟ? ᱛᱮᱦᱮᱧ ᱚᱠᱟ ᱞᱮᱠᱟ ᱟᱵᱚ ᱦᱚᱲ ᱦᱚᱯᱚᱱ ᱮᱠᱟᱱ ᱛᱤᱱ ᱡᱤ ᱞᱮᱠᱟ ᱥᱩᱨᱭᱟᱣᱟᱜ ᱯᱷᱟᱨᱡᱤ ᱮᱱᱠᱟᱣᱩᱱᱴᱟᱨ ᱠᱟᱛᱮ ᱠᱚ ᱜᱚᱡ ᱠᱮᱫᱮᱭᱟ, ᱟᱨ ᱟᱵᱚ ᱦᱚᱲ ᱚᱠᱟ ᱞᱮᱠᱟ ᱚᱱᱟ ᱱᱤᱛᱚᱜ ᱟᱲᱟᱜ ᱥᱟᱠᱟᱢ ᱞᱮᱠᱟ ᱠᱚ ᱢᱟᱜ ᱜᱚᱡ ᱮᱫ ᱵᱚᱱᱟ, ᱟᱨ ᱚᱱᱟ ᱨᱮ ᱟᱵᱚᱨᱮᱱ ᱦᱚᱲ ᱟᱹᱰᱤ ᱟᱹᱰᱤ ᱪᱩᱯᱤ ᱢᱮᱱᱟᱭᱟ᱾ ᱚᱱᱟ ᱤᱭᱟᱹᱛᱮ ᱛᱮᱦᱮᱧ ᱡᱚᱱ ᱟᱠᱨᱳᱥ ᱢᱟᱫᱽᱫᱷᱚᱢ ᱛᱮ ᱛᱮᱦᱮᱧ ᱟᱞᱮ ᱥᱚᱨᱠᱟᱨ ᱠᱷᱚᱱ ᱞᱮ ᱢᱟᱱᱟᱣ ᱮᱫᱟ ᱡᱮ ᱱᱩᱭ ᱦᱮᱸ ᱜᱮ ᱥᱩᱨᱭᱟ ᱦᱟᱸᱥᱫᱟ ᱚᱠᱟ ᱮᱱᱠᱟᱣᱩᱱᱴᱟᱨ ᱦᱩᱭ ᱠᱟᱱᱟ, ᱯᱷᱟᱨᱡᱤ ᱮᱱᱠᱟᱣᱩᱱᱴᱟᱨ, ᱟᱨ ᱩᱱᱤ ᱥᱟᱶ ᱥᱟᱶᱛᱮ 350 ᱜᱤᱫᱽᱨᱟᱹᱣᱟᱜ ᱵᱷᱚᱵᱤᱥᱥᱚ ᱟᱹᱫᱤᱵᱟᱹᱥᱤ ᱥᱚᱢᱟᱡᱽ ᱨᱮᱱ ᱮᱱᱠᱟᱣᱩᱱᱴᱟᱨ ᱦᱩᱭ ᱟᱠᱟᱱᱟ᱾ ᱚᱱᱟ ᱤᱭᱟᱹᱛᱮ ᱟᱞᱮ ᱥᱤᱵᱤᱟᱭ ᱡᱟᱸᱪ ᱰᱤᱥᱤ ᱢᱟᱫᱷᱭᱚᱢ ᱛᱮ ᱨᱟᱥᱴᱨᱚᱯᱚᱛᱤ ᱦᱚᱸᱞᱮ ᱮᱢᱟᱭ ᱠᱟᱱᱟ, ᱨᱟᱡᱽᱯᱟᱞ ᱦᱚᱸᱞᱮ ᱮᱢᱟᱭ ᱠᱟᱱᱟ, ᱢᱩᱠᱷᱭᱚᱢᱚᱱᱛᱨᱤ ᱦᱚᱸ, ᱦᱟᱭ ᱠᱳᱨᱴ ᱦᱚᱸ, ᱥᱩᱯᱨᱤᱢ ᱠᱳᱨᱴ ᱦᱚᱸ, ᱟᱨ ᱯᱨᱚᱫᱷᱟᱱ ᱢᱚᱱᱛᱨᱤ ᱦᱚᱸ, ᱟᱨ ᱥᱟᱱᱟᱢ ᱟᱭᱳᱜᱽ ᱦᱚᱸ, ᱥᱟᱱᱟᱢ ᱟᱭᱳᱜᱽ ᱞᱮ ᱮᱢᱟ ᱠᱟᱱᱟ᱾ ᱡᱩᱫᱤ ᱵᱟᱭ ᱢᱟᱱᱟᱣ ᱠᱷᱟᱡ ᱯᱩᱨᱟᱹ ᱡᱷᱟᱲᱠᱷᱚᱸᱰ ᱨᱮ ᱟᱨᱛᱷᱤᱠ ᱱᱟᱠᱟᱵᱚᱱᱫᱤ ᱦᱩᱭᱩᱜᱼᱟ᱾ ᱱᱚᱰᱮ ᱠᱷᱚᱱ ᱫᱚ ᱜᱤᱛᱤᱞ ᱞᱮ ᱥᱮᱱ ᱦᱚᱪᱚᱣᱟᱜᱼᱟ, ᱜᱤᱛᱤᱞ ᱞᱮ ᱥᱮᱱ ᱦᱚᱪᱚᱣᱟᱜᱼᱟ, ᱠᱚᱭᱞᱟ ᱞᱮ ᱥᱮᱱ, ᱪᱮᱫ ᱦᱚᱸ ᱵᱟᱞᱮ ᱥᱮᱱ ᱦᱚᱪᱚᱣᱟᱜᱼᱟ᱾ ᱵᱟᱭ ᱟᱸᱡᱚᱢ ᱠᱷᱟᱡ ᱥᱟᱱᱟᱢ ᱦᱮᱢᱚᱱᱛ ᱥᱚᱨᱮᱱ᱾ ᱱᱚᱣᱟ ᱨᱮ ᱢᱤᱫᱴᱮᱡ ᱠᱟᱛᱷᱟ ᱫᱟᱫᱟ, ᱱᱤᱛᱚᱜ ᱩᱱᱟᱹᱜ ᱞᱟᱹᱴᱩ ᱞᱟᱹᱴᱩ ᱠᱟᱱᱰ ᱦᱩᱭᱩᱜ ᱠᱟᱱᱟ ᱟᱵᱚᱣᱟᱜ ᱥᱚᱢᱟᱡᱽ ᱨᱮ, ᱟᱵᱚᱣᱟᱜ ᱥᱚᱢᱟᱡᱽ ᱨᱮᱱ ᱦᱚᱲ ᱪᱮᱫᱟᱜ ᱵᱟᱠᱚ ᱮᱵᱷᱮᱱᱚᱜ ᱠᱟᱱᱟ? ᱦᱚᱲ ᱠᱚ ᱮᱵᱷᱮᱱ ᱪᱩᱠᱟᱹᱣ ᱠᱟᱱᱟ ᱟᱨ ᱫᱚᱦᱲᱟ ᱦᱩᱞ ᱞᱟᱹᱜᱤᱫ ᱠᱚ ᱥᱟᱯᱲᱟᱜ ᱠᱟᱱᱟ᱾ ᱫᱚᱥᱟᱨ ᱦᱩᱞ ᱞᱟᱹᱜᱤᱫ ᱠᱚ ᱥᱟᱯᱲᱟᱜ ᱠᱟᱱᱟ᱾ ᱟᱨ ᱱᱩᱭ ᱥᱚᱨᱠᱟᱨ ᱠᱚ ᱪᱮᱫ ᱞᱮᱠᱟ ᱤᱝᱨᱮᱡᱽ ᱥᱚᱨᱠᱟᱨ ᱠᱚ ᱞᱟᱜᱟ ᱠᱚᱣᱟ, ᱚᱱᱠᱟ ᱜᱮ ᱥᱚᱨᱠᱟᱨ ᱠᱚ ᱞᱟᱜᱟ ᱠᱚᱣᱟ᱾ ᱟᱭᱢᱟ ᱟᱭᱢᱟ दुमका वालों, शादी हो, रिसेप्शन या कोई भी खास मौका, अब इंतजार कैसा? छाया पैलेस, कुम्हारपाड़ा, आपके हर समारोह के लिए एक शानदार और भरोसेमंद जगह। वातानुकूलित हॉल और 29 कमरे, आकर्षक सजावट, शानदार रोशनी और पूरी व्यवस्था बस एक कॉल की दूरी पर। तो देर न करें, आज ही बुक करें। छाया पैलेस, जहां यादें बनती हैं।